ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱵᱟᱹᱲᱤᱭᱟᱹ ᱨᱮ ᱡᱟᱦᱟᱸ ᱢᱟᱱᱡᱟᱣᱟᱭ ᱟᱛᱳ ᱨᱮ ᱦᱚᱲ ᱰᱟᱹᱱ ᱡᱩᱜᱩᱱ ᱢᱮᱱ ᱠᱟᱛᱮ ᱫᱟᱞ ᱛᱚᱞ ᱨᱮᱱᱟᱜ ᱜᱷᱚᱴᱚᱱᱟ, ᱢᱮᱱᱫᱚ ᱛᱩᱨᱩᱭ ᱜᱚᱴᱟᱝ ᱦᱚᱲ ᱵᱟᱝᱢᱟ ᱛᱚᱞ ᱠᱟᱛᱮ ᱠᱚ ᱫᱟᱞ ᱞᱮᱫ ᱠᱚᱣᱟ, ᱡᱟᱦᱟᱸ ᱜᱷᱚᱴᱚᱱᱟ ᱟᱸᱡᱚᱢᱚᱜ ᱠᱟᱱ ᱛᱟᱦᱮᱸᱫ, ᱟᱨ ᱩᱱᱠᱩ ᱰᱟᱹᱱ ᱡᱩᱜᱩᱱ ᱢᱮᱱᱛᱮ ᱠᱚ ᱫᱟᱞ ᱞᱮᱫ ᱠᱚᱣᱟ᱾ ᱢᱩᱪᱟᱹᱫ ᱚᱠᱛᱚ ᱨᱮ ᱯᱩᱞᱤᱥ ᱩᱱᱠᱩ ᱦᱮᱡ ᱠᱟᱛᱮ, ᱢᱮᱱᱫᱚ ᱛᱩᱨᱩᱭ ᱜᱚᱴᱟᱝ ᱦᱚᱲ ᱦᱮᱡ ᱠᱟᱛᱮ ᱩᱱᱠᱩ ᱠᱚ ᱵᱟᱧᱪᱟᱣ ᱞᱮᱫ ᱠᱚᱣᱟ ᱥᱮ ᱩᱱᱠᱩᱣᱟᱜ ᱡᱤᱣᱤ ᱠᱚ ᱵᱟᱧᱪᱟᱣ ᱞᱮᱫᱟ᱾ ᱢᱮᱱᱠᱷᱟᱱ ᱱᱚᱣᱟ ᱡᱟᱦᱟᱸ ᱰᱟᱹᱱ ᱨᱮᱱᱟᱜ ᱜᱷᱚᱴᱚᱱ ᱥᱮ ᱰᱟᱹᱱ ᱡᱩᱜᱩᱱ ᱨᱮᱱᱟᱜ ᱢᱟᱢᱞᱟ ᱥᱟᱢᱟᱝ ᱨᱮ ᱦᱮᱡ ᱟᱠᱟᱱ ᱛᱟᱦᱮᱸᱫ, ᱱᱚᱣᱟ ᱛᱤᱱᱟᱹᱜ ᱥᱟᱹᱨᱤ ᱥᱮ ᱮᱲᱮ ᱡᱟᱦᱟᱸ ᱞᱟᱹᱭᱚᱜᱚᱜ ᱠᱟᱱᱟ, ᱱᱚᱣᱟ ᱵᱟᱵᱚᱫ ᱛᱮ ᱛᱩᱱᱠᱷᱤ ᱞᱟᱹᱜᱤᱫ ᱛᱮ ᱥᱮᱴᱮᱨ ᱞᱮᱱ ᱛᱟᱦᱮᱱᱮ ᱴᱨᱟᱭᱤᱵᱽ ᱴᱤᱵᱷᱤ᱾ ᱟᱨ ᱱᱚᱣᱟ ᱢᱟᱢᱞᱟ ᱫᱚ ᱰᱟᱹᱱ ᱡᱩᱜᱤᱱ ᱥᱮ ᱟᱨ ᱪᱮᱫ ᱠᱟᱱᱟ, ᱫᱮᱞᱟ ᱵᱚᱱ ᱧᱮᱞ ᱞᱮᱜᱮ᱾ ᱥᱟᱦᱮᱵᱽᱜᱚᱸᱡᱽ ᱦᱚᱱᱚᱛ ᱨᱮᱭᱟᱜ ᱵᱳᱨᱤᱭᱳ ᱛᱷᱟᱱᱟ ᱴᱚᱴᱷᱟ ᱨᱮᱭᱟᱜ ᱢᱤᱫ ᱜᱷᱚᱴᱚᱱᱟ ᱥᱟᱢᱟᱝ ᱨᱮ ᱥᱚᱫᱚᱨ ᱞᱮᱱᱟ, ᱡᱟᱦᱟᱸ ᱨᱮ ᱰᱟᱹᱱ ᱡᱩᱜᱤᱱ, ᱚᱡᱷᱟ ᱜᱩᱱᱤ, ᱡᱷᱟᱲ ᱯᱷᱩᱸᱠ ᱞᱮᱠᱟᱱ ᱢᱤᱫ ᱢᱟᱢᱞᱟ ᱥᱟᱢᱟᱝ ᱨᱮ ᱥᱚᱫᱚᱨ ᱞᱮᱱᱟ, ᱡᱟᱦᱟᱸ ᱠᱷᱟᱹᱛᱤᱨ ᱛᱮ ᱟᱛᱳ ᱨᱮᱱ ᱦᱚᱲ ᱛᱩᱨᱩᱭ ᱜᱚᱴᱟᱝ ᱦᱚᱲ ᱫᱟᱞ ᱠᱟᱜ ᱠᱚᱣᱟ ᱠᱚ ᱢᱮᱱᱛᱮ ᱟᱨᱳᱯ ᱢᱮᱱᱟᱜ ᱟᱠᱟᱫᱟ᱾ ᱱᱚᱣᱟ ᱢᱟᱢᱞᱟ ᱤᱫᱤ ᱠᱟᱛᱮ ᱡᱟᱦᱟᱸ ᱠᱟᱛᱷᱟ ᱠᱚ ᱥᱟᱢᱟᱝ ᱨᱮ ᱥᱚᱫᱚᱨ ᱟᱠᱟᱱᱟ, ᱱᱚᱣᱟ ᱨᱮᱭᱟᱜ ᱥᱟᱹᱨᱤ ᱟᱨ ᱵᱟᱝ ᱨᱮᱦᱮᱫ ᱨᱮᱭᱟᱜ ᱠᱟᱛᱷᱟ ᱵᱟᱲᱟᱭ ᱞᱟᱹᱜᱤᱫ ᱛᱮ ᱴᱨᱟᱭᱤᱵᱽ ᱴᱤᱵᱷᱤ ᱢᱚᱧᱡᱚᱭ ᱨᱮᱭᱟᱜ ᱥᱟᱝᱞᱟ ᱴᱚᱞᱟ ᱨᱮ ᱥᱮᱴᱮᱨ ᱞᱮᱱᱟ᱾ ᱟᱨ ᱱᱚᱣᱟ ᱜᱷᱚᱴᱚᱱ ᱨᱮᱭᱟᱜ ᱥᱟᱹᱨᱤ ᱪᱮᱫ ᱠᱟᱱᱟ, ᱱᱚᱣᱟ ᱵᱟᱲᱟᱭ ᱞᱟᱹᱜᱤᱫ ᱛᱮᱜᱮ ᱴᱨᱟᱭᱤᱵᱽ ᱴᱤᱵᱷᱤ ᱥᱮᱴᱮᱨ ᱟᱠᱟᱱᱟ ᱥᱟᱦᱮᱵᱽᱜᱚᱸᱡᱽ ᱛᱮ᱾ ᱟᱨ ᱚᱱᱟ ᱟᱛᱳ ᱨᱮ ᱡᱚ ᱢᱚᱝᱜᱚᱞ ᱦᱤᱞᱳᱜ ᱜᱷᱚᱴᱱᱟ ᱜᱷᱟᱴᱟᱣ ᱞᱮᱱᱟ, ᱚᱠᱚᱭ ᱢᱟ ᱠᱚ ᱢᱮᱱᱫᱟ ᱰᱟᱹᱱ ᱡᱩᱜᱤᱱ ᱨᱮᱭᱟᱜ ᱠᱟᱱᱟ, ᱚᱠᱚᱭ ᱢᱟᱠᱚ ᱢᱮᱱᱫᱟ ᱱᱤᱭᱟᱹ ᱞᱟᱵᱷ ᱢᱮᱨᱮᱡᱽ ᱨᱮᱭᱟᱜ ᱠᱟᱱᱟ᱾ ᱡᱮ ᱚᱠᱟ ᱚᱲᱟᱜ ᱨᱮ ᱜᱷᱚᱴᱱᱟ ᱜᱷᱟᱴᱟᱣ ᱞᱮᱱᱟ, ᱚᱱᱟ ᱚᱲᱟᱜ ᱨᱮᱜᱮ ᱦᱤᱱᱟᱹᱧᱟ᱾ ᱴᱨᱟᱭᱤᱵᱽ ᱴᱤᱵᱷᱤ ᱥᱟᱦᱮᱵᱽᱜᱚᱸᱡᱽ ᱛᱮ ᱥᱮᱴᱮᱨᱮᱱ ᱛᱮ ᱢᱟᱨᱟᱝ ᱠᱷᱚᱵᱚᱨ ᱥᱟᱢᱟᱝ ᱨᱮ ᱥᱚᱫᱚᱨ ᱟᱠᱟᱱᱟ᱾ ᱚᱱᱟ ᱢᱟᱲᱟᱝ ᱨᱮ ᱟᱵᱚ ᱱᱚᱣᱟ ᱵᱚᱱ ᱵᱟᱲᱟᱭ ᱞᱟᱹᱜᱤᱫ ᱡᱮ ᱥᱟᱦᱮᱵᱽᱜᱚᱸᱡᱽ ᱨᱮ ᱯᱟᱨᱚᱢᱮᱱ ᱵᱟᱞᱮ ᱢᱟᱦᱟ ᱦᱤᱞᱳᱜ ᱪᱮᱫ ᱜᱷᱚᱴᱚᱱᱟ ᱦᱩᱭ ᱟᱠᱟᱱᱟ ᱟᱨ ᱪᱮᱫᱟᱜ ᱟᱛᱳ ᱦᱚᱲ ᱛᱩᱨᱩᱭ ᱜᱚᱴᱟᱝ ᱦᱚᱲ ᱠᱚ ᱫᱟᱞ ᱠᱟᱜ ᱠᱚᱣᱟ᱾ ᱥᱮᱸᱜᱮᱞ ᱟᱛᱳ ᱨᱮᱱ ᱢᱳᱦᱚᱱ ᱢᱩᱨᱢᱩᱣᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ ᱡᱮ ᱢᱳᱦᱚᱱ ᱢᱩᱨᱢᱩ ᱵᱟᱞᱮ ᱢᱟᱦᱟ ᱧᱤᱫᱟᱹ ᱚᱠᱛᱚ ᱫᱟᱠᱟ ᱡᱚᱢ ᱠᱟᱛᱮ ᱟᱡᱟᱜ ᱚᱲᱟᱜ ᱥᱟᱢᱟᱝ ᱨᱮᱜᱮ ᱫᱟᱬᱟᱭᱮᱫ ᱠᱟᱱ ᱛᱟᱦᱮᱱᱟᱭ ᱟᱨ ᱚᱱᱟ ᱟᱛᱳ ᱨᱮᱱ ᱜᱮ ᱵᱟᱲᱠᱤ ᱢᱩᱨᱢᱩ ᱢᱳᱦᱚᱱ ᱢᱩᱨᱢᱩ ᱦᱚᱦᱚ ᱠᱟᱛᱮ ᱟᱠᱚ ᱚᱲᱟᱜ ᱨᱮᱭᱟᱜ ᱵᱟᱲᱜᱮ ᱥᱮᱫ ᱤᱫᱤ ᱞᱮᱫᱮᱭᱟᱭ ᱟᱨ ᱚᱱᱟ ᱵᱟᱲᱜᱮ ᱨᱮ ᱢᱟᱲᱟᱝ ᱠᱷᱚᱱ ᱜᱮ ᱛᱟᱞᱟ ᱠᱩᱲᱤ ᱢᱩᱨᱢᱩ, ᱢᱟᱨᱟᱝ ᱢᱟᱹᱭ ᱢᱩᱨᱢᱩ, ᱴᱩᱞᱩ ᱴᱩᱰᱩ, ᱢᱟᱨᱟᱝ ᱠᱩᱲᱤ ᱦᱟᱸᱥᱫᱟ, ᱨᱟᱜᱚᱛ ᱵᱟᱥᱠᱮ ᱚᱸᱰᱮ ᱠᱚ ᱵᱚᱸᱜᱟ ᱵᱩᱨᱩ ᱨᱮᱭᱟᱜ ᱠᱚ ᱠᱟᱹᱢᱤ ᱠᱟᱱ ᱛᱟᱦᱮᱱᱟ᱾ ᱥᱮᱸᱜᱮᱞ ᱟᱛᱳ ᱨᱮᱱ ᱢᱳᱦᱚᱱ ᱢᱩᱨᱢᱩᱣᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ ᱡᱮ ᱩᱱ ᱚᱠᱛᱚ ᱡᱚᱠᱷᱚᱱ ᱢᱳᱦᱚᱱ ᱢᱩᱨᱢᱩ ᱚᱸᱰᱮ ᱥᱮᱴᱮᱨ ᱮᱱᱟᱭ, ᱚᱸᱰᱮ ᱥᱮᱴᱮᱨ ᱠᱟᱛᱮ ᱜᱮ ᱩᱱᱤ ᱠᱚ ᱢᱩᱦᱱᱤ ᱠᱮᱫᱮᱭᱟ᱾ ᱩᱱᱤᱭᱟᱜ ᱵᱚᱦᱚᱜ ᱨᱮᱭᱟᱜ ᱩᱵ ᱠᱚ ᱠᱟᱹᱯᱪᱤ ᱞᱮᱫ ᱛᱟᱭᱟ ᱟᱨ ᱠᱟᱹᱴᱩᱵ ᱨᱮᱭᱟᱜ ᱨᱟᱢᱟ ᱦᱚᱸᱠᱚ ᱜᱮᱫ ᱞᱮᱫ ᱛᱟᱭᱟ᱾ ᱤᱱᱟᱹ ᱛᱟᱭᱚᱢ ᱠᱷᱚᱱ ᱜᱮ ᱢᱳᱦᱚᱱ ᱢᱩᱨᱢᱩ ᱚᱸᱰᱮ ᱠᱷᱚᱱ ᱜᱮ ᱪᱮᱪᱟᱣ ᱫᱷᱩᱨᱟᱹᱣ ᱞᱮᱱᱟᱭ ᱡᱮ, "ᱱᱚᱣᱟ ᱫᱚᱯᱮ ᱪᱤᱠᱟᱹᱭᱮᱫᱟ ᱟᱨ ᱪᱮᱫᱟᱜ ᱤᱧᱟᱹᱜ ᱩᱵ ᱟᱨ ᱨᱟᱢᱟ ᱫᱚᱯᱮ ᱜᱮᱫ ᱮᱫ ᱠᱟᱱ ᱛᱤᱧᱟᱹ?" ᱟᱨ ᱢᱳᱦᱚᱱ ᱢᱳᱦᱚᱱ ᱢᱩᱨᱢᱩᱣᱟᱜ ᱜᱩᱞ ᱟᱸᱡᱚᱢ ᱠᱟᱛᱮ ᱜᱮ ᱟᱛᱳ ᱦᱚᱲ ᱚᱸᱰᱮ ᱠᱚ ᱥᱮᱴᱮᱨ ᱞᱮᱱᱟ᱾ ᱟᱛᱳ ᱦᱚᱲ ᱧᱤᱫᱟᱹ ᱜᱮ ᱩᱱᱠᱩ ᱛᱩᱨᱩᱭ ᱜᱚᱴᱟᱝ ᱦᱚᱲ ᱠᱚ ᱥᱟᱵ ᱠᱮᱫ ᱠᱚᱣᱟ ᱟᱨ ᱥᱟᱵ ᱠᱟᱛᱮ ᱠᱚ ᱛᱚᱞ ᱠᱮᱫ ᱠᱚᱣᱟ᱾ ᱛᱚᱞ ᱥᱟᱶ ᱥᱟᱶᱛᱮ ᱢᱤᱢᱤᱫ ᱛᱟᱭᱚᱢ ᱢᱤᱫ ᱫᱟᱞ ᱠᱟᱛᱮ ᱠᱚ ᱜᱷᱟᱹᱞ ᱠᱟᱜ ᱠᱚᱣᱟ᱾ हुआ था, हम दुकान से आ रहे थे। कब? दो आदमी थे, तो दुकान से आ रहे थे, तो वो लोग हमको बुलाया घर। उसका घर में पूजा पाठ हो रहा था। अगर जहाँ पूजा पाठ हो रहा था, वहाँ हमको बिठाया। मोटामोटी 9:30 बजे लगता रात में। अच्छा, फिर क्या हुआ? वहाँ हमको बैठाया, मेरा बाल काट दिया ऊपर का, यहाँ का नाखून खुरच लिया ब्लेड से। नाखून कहाँ खुरचा? नहीं, ऊपर से, मतलब ऐसे झाड़ फूँक एथी वाला, तो ऐसे ही खुरच लिया था। और? और नाखून काट लिया। और? और इतना में हमको डर लग गया। अच्छा। डर लग गया, वो हमको क्यों कर रहा है ऐसे? क्यों कर रहा है हमको ऐसे? हम तो चिल्लाने लगे, चिल्लाने लगे, पर ये लोग मुझे पकड़ने लगा। अच्छा, वही लोग? हाँ, वही लोग पकड़ने लगा तो कौन था वो लोग? ये लेडीज सब था। लेडीज सब? हाँ, जो झाड़ फूँक कर रहा था। अच्छा। गुरु रूप में आया। गुरु गांव का नहीं था, वो बागमुंडी का था। हाँ, यहाँ झाड़ फूँक के लिए बुलाया गया था। अच्छा। वही गांव वाला, क्या नाम है उसका, नाम भी नहीं पता, क्या बड़की मुर्मू ना क्या नाम है। उसके बाद कुछ नहीं हुआ, हम चिल्लाने लगे। हम चिल्लाने लगे, थोड़ा झगड़ा हो गया, मेरे साथ क्यों ऐसे हो रहा है, क्यों कर रहा है मेरे साथ? हाँ, तो इतना हम चिल्लाने लगे, चिल्लाने लगे तो गांव वाला सब निकल के आया। तो बाद में गांव वाला सब आ गया तो उतना भीड़ भड़क्का हो गया, कौन हाथ सफाई किया, झगड़ा हो गया। अच्छा। हाँ। उसके बाद धर पकड़ हो गया, क्या क्या हो गया, फिर सब प्रधान के पास हो गया। बेहोश तो नहीं किया। बेहोश नहीं किया था, ऐसे सिर्फ वो लोग तांत्रिक कर रहा था। हाँ, वहाँ पे ये भी कर रहा था, बजना बजा रहा था। बजना बजा रहा था। झाड़ फूँक कर रहा था, वहीं पे हम बैठाया था। अच्छा। ᱱᱚᱣᱟ ᱠᱟᱱᱟ ᱵᱟᱞᱮ ᱢᱟᱦᱟ ᱦᱤᱞᱳᱜ ᱨᱮᱭᱟᱜ ᱜᱷᱚᱴᱚᱱᱟ᱾ ᱢᱮᱱᱠᱷᱟᱱ ᱴᱨᱟᱭᱤᱵᱽ ᱴᱤᱵᱷᱤ ᱚᱱᱟ ᱟᱛᱳ ᱨᱮᱜᱮ ᱪᱟᱞᱟᱣ ᱠᱟᱛᱮ ᱱᱚᱣᱟ ᱠᱷᱚᱵᱚᱨ ᱨᱮᱭᱟᱜ ᱥᱟᱹᱨᱤ ᱵᱟᱲᱟᱭ ᱞᱟᱹᱜᱤᱫ ᱛᱮ ᱠᱩᱨᱩᱢᱩᱴᱩ ᱨᱮ ᱪᱷᱩᱴᱟᱹᱣ ᱞᱮᱱᱟᱭ᱾ ᱟᱨ ᱱᱚᱣᱟ ᱠᱷᱚᱵᱚᱨ ᱵᱟᱲᱟᱭ ᱚᱠᱛᱚ ᱨᱮ ᱢᱤᱫ ᱢᱟᱨᱟᱝ ᱠᱷᱚᱵᱚᱨ ᱥᱟᱢᱟᱝ ᱨᱮ ᱥᱚᱫᱚᱨ ᱟᱠᱟᱱᱟ᱾ ᱚᱱᱟ ᱫᱚ ᱦᱩᱭᱩᱜ ᱠᱟᱱᱟ ᱡᱮ ᱡᱟᱦᱟᱸᱭ ᱱᱚᱣᱟ ᱜᱷᱚᱴᱚᱱ ᱨᱮᱱ ᱢᱮᱱ ᱵᱷᱤᱠᱴᱤᱢ ᱠᱟᱱᱟᱭ, ᱢᱮᱱᱫᱚ ᱡᱟᱦᱟᱸᱭ ᱢᱳᱦᱚᱱ ᱢᱩᱨᱢᱩᱣᱟᱜ ᱧᱩᱛᱩᱢ ᱦᱤᱡᱩᱜ ᱠᱟᱱᱟ, ᱩᱱᱤ ᱢᱳᱦᱚᱱ ᱢᱩᱨᱢᱩ ᱟᱨ ᱵᱟᱹᱲᱠᱤ ᱢᱩᱨᱢᱩ ᱛᱟᱞᱟᱨᱮ ᱫᱩᱞᱟᱹᱲ ᱥᱟᱹᱜᱟᱹᱭ ᱛᱟᱦᱮᱸ ᱠᱟᱱᱟ᱾ ᱟᱨ ᱱᱚᱣᱟ ᱠᱟᱛᱷᱟ ᱫᱚ ᱞᱟᱹᱭ ᱠᱮᱫᱟᱭ ᱛᱟᱞᱩ ᱴᱩᱰᱩ ᱨᱮᱱ ᱪᱷᱩᱴᱠᱤ ᱦᱟᱹᱡᱤ ᱦᱟᱸᱥᱫᱟ᱾ ᱪᱮᱫ ᱮ ᱢᱮᱱ ᱠᱟᱫᱟᱭ, ᱟᱸᱡᱚᱢ ᱠᱟᱜ ᱞᱮᱜᱮ ᱵᱚᱱ᱾ ᱦᱮᱸ, ᱵᱚᱞᱮ ᱫᱩᱞᱟᱹᱲ ᱨᱮᱭᱟᱜ ᱠᱟᱱᱟ ᱵᱚᱞᱮ, ᱨᱚᱲᱮᱫ ᱠᱟᱱ ᱛᱟᱦᱮᱸᱫ ᱠᱤᱱ ᱵᱚᱞᱮ᱾ ᱟᱫᱚ ᱢᱤᱫ ᱡᱟᱹᱛ ᱠᱟᱱᱟ, ᱢᱤᱫ ᱡᱟᱹᱛ ᱤᱭᱟᱹᱛᱮ ᱮᱱᱛᱮ ᱵᱟᱠᱚ ᱠᱩᱥᱤᱜ ᱠᱟᱱᱟ᱾ ᱮᱱᱛᱮ ᱟᱯᱟᱱ ᱟᱹᱯᱤᱱ ᱡᱟᱹᱛ ᱠᱷᱟᱡ ᱫᱚᱠᱚ ᱯᱟᱥᱮᱡ ᱤᱫᱤ ᱠᱮᱭᱟ᱾ ᱟᱫᱚ ᱢᱤᱫ ᱡᱟᱹᱛ ᱠᱟᱱᱛᱮ ᱵᱟᱠᱚ ᱠᱩᱥᱤᱜ ᱠᱟᱱᱟ᱾ ᱟᱫᱚ ᱮᱱᱛᱮ ᱚᱱᱟᱛᱮ ᱦᱟᱹᱥᱩ ᱠᱮᱫᱮᱭᱟ᱾ ᱮᱱᱛᱮ ᱩᱱᱤ ᱫᱚ ᱪᱮᱫ ᱞᱟᱹᱜᱤᱫ ᱮᱢ ᱤᱭᱟᱹᱭᱮᱫᱤᱧᱟ? ᱤᱧ ᱵᱟᱯᱞᱟᱜ ᱠᱟᱱᱟ, ᱟᱢ ᱫᱚ ᱤᱧ ᱵᱟᱯᱞᱟ ᱦᱚᱪᱚᱣᱟᱹᱧ ᱢᱚᱡᱽ ᱛᱮ᱾ ᱱᱚᱣᱟ ᱥᱟᱶ ᱥᱟᱶᱛᱮ ᱛᱟᱞᱩ ᱴᱩᱰᱩ ᱨᱮᱱ ᱫᱚᱥᱟᱨ ᱮᱨᱟ ᱦᱟᱹᱡᱤ ᱴᱩᱰᱩᱣᱟᱜ ᱞᱟᱹᱭ ᱢᱮᱱᱟᱜ ᱠᱟᱫᱟ ᱡᱮ ᱟᱡ ᱡᱟᱶᱟᱭ ᱛᱟᱞᱩ ᱴᱩᱰᱩ, ᱩᱱᱤ ᱨᱮᱱ ᱯᱩᱭᱞᱩ ᱵᱟᱹᱦᱩ ᱵᱟᱹᱴᱠᱤ ᱢᱩᱨᱢᱩ ᱟᱨ ᱢᱳᱦᱚᱱ ᱢᱩᱨᱢᱩ ᱛᱟᱞᱟᱨᱮ ᱫᱩᱞᱟᱹᱲ ᱥᱟᱹᱜᱟᱹᱭ ᱛᱟᱦᱮᱸ ᱠᱟᱱᱟ ᱟᱨ ᱵᱟᱱᱟᱨ ᱜᱮ ᱢᱩᱨᱢᱩ ᱢᱩᱨᱢᱩ ᱛᱟᱦᱮᱸ ᱠᱟᱱ ᱠᱷᱟᱹᱛᱤᱨ ᱛᱮᱜᱮ ᱩᱱᱠᱤᱱᱟᱜ ᱵᱟᱯᱞᱟ ᱵᱟᱝ ᱦᱩᱭᱩᱜ ᱠᱟᱱ ᱛᱟᱦᱮᱱᱟ᱾ ᱟᱨ ᱱᱚᱣᱟ ᱵᱟᱵᱚᱛ ᱛᱮᱜᱮ ᱵᱟᱹᱲᱠᱩ ᱢᱩᱨᱢᱩ ᱟᱡᱟᱜ ᱫᱩᱞᱟᱹᱲ ᱧᱟᱢ ᱞᱟᱹᱜᱤᱫ ᱛᱮ ᱚᱡᱷᱟ ᱨᱮᱭᱟᱜ ᱜᱚᱲᱚᱭ ᱦᱟᱛᱟᱣ ᱞᱮᱫᱟᱭ ᱟᱨ ᱚᱱᱟ ᱞᱟᱹᱜᱤᱫ ᱛᱮᱜᱮ ᱦᱟᱸᱰᱮ ᱱᱟᱰᱮ ᱠᱷᱚᱱ ᱩᱱᱤ ᱚᱡᱷᱟᱭ ᱟᱹᱜᱩ ᱞᱮᱫ ᱠᱚᱣᱟᱭ, ᱡᱟᱛᱮ ᱟᱡᱟᱜ ᱫᱩᱞᱟᱹᱲ ᱩᱱᱤ ᱧᱟᱢ ᱫᱟᱲᱮᱭᱟᱜ ᱢᱟᱭ᱾ ᱟᱨ ᱱᱚᱣᱟ ᱵᱟᱵᱚᱛ ᱛᱮ ᱚᱱᱟ ᱟᱹᱛᱩ ᱨᱤᱱᱤᱡ ᱜᱨᱟᱢ ᱯᱨᱚᱫᱷᱟᱱ ᱪᱮᱫ ᱮ ᱞᱟᱹᱭ ᱠᱟᱜᱼᱟᱭ, ᱟᱸᱡᱚᱢ ᱠᱟᱜ ᱞᱮᱜᱮ ᱵᱚᱱ᱾ ᱡᱮᱥᱮ ᱢᱤᱫᱴᱟᱝ ᱢᱮᱱᱟᱜᱼᱟ ᱢᱟᱹᱧᱡᱩᱭ ᱛᱷᱚᱨ, ᱟᱫᱚ ᱚᱱᱟ ᱥᱚᱜᱽᱞᱮ ᱵᱚᱞᱮ ᱴᱚᱞᱟ ᱠᱟᱱᱟ ᱢᱤᱫᱴᱟᱝ᱾ ᱟᱫᱚ ᱚᱸᱰᱮ ᱠᱷᱚᱡ ᱮᱱᱛᱮ ᱩᱱᱠᱩ ᱡᱟᱱᱛᱟᱨ ᱢᱟᱱᱛᱟᱨ ᱣᱟᱞᱟ ᱜᱩᱨᱩ ᱠᱚ ᱛᱟᱦᱮᱸ ᱠᱟᱱᱟ ᱚᱸᱰᱮ ᱥᱚᱜᱽᱞᱮ ᱨᱮ᱾ ᱛᱚ ᱩᱱᱠᱩ ᱚᱠᱟ ᱠᱚᱨᱮᱱ ᱪᱚᱠᱚ ᱦᱮᱡ ᱡᱟᱨᱣᱟ ᱟᱠᱟᱱ ᱛᱟᱦᱮᱱᱟ᱾ ᱟᱫᱚ ᱚᱸᱰᱮ ᱠᱷᱚᱡ ᱠᱚ ᱥᱟᱵ ᱟᱹᱜᱩ ᱠᱮᱫ ᱠᱚᱣᱟ ᱱᱚᱸᱰᱮ, ᱫᱟᱞ ᱠᱮᱫ ᱠᱚᱣᱟ ᱠᱚ, ᱪᱤᱠᱟ ᱠᱮᱫ ᱠᱚᱣᱟ ᱠᱚ, ᱢᱮᱱᱠᱷᱟᱱ ᱟᱹᱰᱤ ᱜᱟᱢᱵᱷᱤᱨ ᱨᱩᱯ ᱨᱮᱠᱚ ᱛᱟᱦᱮᱸ ᱠᱟᱱᱟ ᱩᱱᱠᱩ᱾ ᱟᱫᱚ ᱤᱧ ᱱᱚᱸᱰᱮ ᱮᱱᱛᱮᱫ ᱨᱟᱱ ᱨᱮᱱᱟᱜ ᱠᱚ ᱡᱟᱦᱟᱱᱟᱜ ᱤᱭᱟᱹ ᱠᱚᱦᱚᱸ ᱛᱷᱚᱨ ᱵᱟᱝ ᱛᱟᱦᱮᱸ ᱠᱟᱱᱛᱮ, ᱚᱱᱟ ᱤᱭᱟᱹᱛᱮ ᱤᱧ ᱱᱚᱸᱰᱮ ᱵᱟᱹᱧ ᱜᱟᱞᱢᱟᱨᱟᱣ ᱫᱟᱲᱮ ᱦᱚᱪᱚ ᱟᱫᱟ᱾ ᱟᱨ ᱤᱧ ᱛᱷᱟᱱᱟᱧ ᱴᱨᱟᱱᱥᱯᱷᱟᱨ ᱠᱮᱫ ᱠᱚᱣᱟ ᱱᱚᱸᱰᱮ ᱠᱷᱚᱡ ᱫᱚ ᱤᱧ᱾ ᱚᱱᱟ ᱤᱭᱟᱹᱛᱮ ᱚᱸᱰᱮ ᱜᱮ ᱱᱤᱛᱚᱜ ᱫᱚ ᱜᱟᱞᱢᱟᱨᱟᱣ ᱦᱩᱭᱩᱜᱼᱟ, ᱪᱮᱫ ᱠᱟᱱᱟ ᱵᱟᱝ ᱠᱟᱱᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱜᱨᱟᱢ ᱯᱨᱚᱫᱷᱟᱱᱟᱜ ᱠᱟᱛᱷᱟ ᱵᱚᱱ ᱟᱸᱡᱚᱢ ᱠᱮᱫᱟ, ᱩᱱᱤᱭᱟᱜ ᱦᱚᱸ ᱞᱟᱹᱭ ᱢᱮᱱᱟᱜ ᱠᱟᱫᱟ ᱡᱮ ᱵᱟᱹᱲᱠᱤ ᱢᱩᱨᱢᱩ ᱵᱟᱦᱨᱮ ᱴᱚᱴᱷᱟ ᱠᱷᱚᱱ ᱠᱤᱪᱷᱤ ᱜᱟᱱ ᱚᱡᱷᱟ ᱜᱩᱱᱤ ᱟᱹᱜᱩ ᱞᱮᱫ ᱠᱚᱣᱟ ᱟᱨ ᱚᱱᱟ ᱚᱡᱷᱟ ᱜᱩᱱᱤ ᱨᱮᱭᱟᱜ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱨᱟᱹᱜᱤ ᱛᱮ ᱟᱹᱛᱩ ᱦᱚᱲ ᱩᱱᱠᱩ ᱠᱚ ᱫᱟᱞ ᱠᱟᱜ ᱠᱚᱣᱟ᱾ ᱢᱮᱱᱠᱷᱟᱱ ᱱᱚᱣᱟ ᱜᱷᱚᱴᱚᱱᱟ ᱤᱫᱤ ᱠᱟᱛᱮ ᱯᱩᱞᱤᱥ ᱯᱨᱚᱥᱟᱥᱚᱱᱟᱜ ᱪᱮᱫ ᱞᱟᱹᱭ ᱢᱮᱱᱟᱜ ᱠᱟᱫᱟ, ᱟᱸᱡᱚᱢ ᱠᱟᱜ ᱞᱮᱜᱮ ᱵᱚᱱ᱾ टेलीफोनिक माध्यम से हम लोग को सूचना प्राप्त हुआ था कि कुछ महिलाओं एवं पुरुष को बंधक बनाया गया था। पुलिस बल वहाँ गई और सभी महिलाओं एवं बच्चों को जिनको बंधक बनाया गया था, उन्हें सही सलामत जो कुशल तरीके से थाना लाया गया। उनके द्वारा आवेदन दिया गया है मारपीट का एवं अन्य तथ्यों का, जिस पे केस दर्ज किया गया है एवं मामले की जांच की जा रही है। जो भी इसमें अभियुक्त पाए जाएंगे, उन्हें न्यायिक प्रक्रिया से गुजरना होगा। ᱯᱩᱞᱤᱥ ᱯᱨᱚᱥᱟᱥᱚᱱᱟᱜ ᱞᱟᱹᱭ ᱢᱮᱱᱟᱜ ᱠᱟᱫᱟ ᱡᱮ ᱱᱚᱣᱟ ᱜᱷᱚᱴᱚᱱᱟ ᱵᱟᱵᱚᱛ ᱛᱮ ᱱᱤᱛ ᱥᱟᱢᱮᱞᱟᱭ ᱥᱟᱹᱦᱤᱡ ᱛᱮ ᱵᱟᱝ ᱵᱟᱲᱟᱭ ᱧᱟᱢ ᱟᱠᱟᱱᱟ᱾ ᱮᱱᱛᱮ ᱨᱮᱦᱚᱸ ᱯᱨᱚᱥᱟᱥᱚᱱ ᱯᱟᱦᱴᱟ ᱠᱷᱚᱱᱟᱜ ᱛᱩᱱᱠᱷᱤ ᱠᱟᱹᱢᱤ ᱦᱚᱨᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱜᱷᱚᱴᱚᱱᱟ ᱟᱸᱡᱚᱢ ᱠᱟᱛᱮ ᱵᱟᱲᱟᱭᱚᱜ ᱠᱟᱱᱟ ᱡᱮ ᱱᱚᱣᱟ ᱡᱟᱦᱟᱱ ᱯᱷᱤᱞᱢ ᱨᱮᱭᱟᱜ ᱠᱟᱹᱦᱱᱤ ᱠᱷᱚᱱ ᱫᱚ ᱠᱚᱢ ᱫᱚ ᱵᱟᱝ ᱠᱟᱱᱟ᱾ ᱱᱤᱛ ᱱᱚᱣᱟ ᱜᱷᱚᱴᱚᱱᱟ ᱨᱮᱭᱟᱜ ᱟᱨᱳᱯ ᱵᱟᱹᱲᱠᱤ ᱢᱩᱨᱢᱩ ᱪᱮᱛᱟᱱ ᱨᱮ ᱪᱟᱞᱟᱜ ᱠᱟᱱᱟ᱾ ᱱᱚᱣᱟ ᱜᱷᱚᱴᱚᱱᱟ ᱵᱟᱵᱚᱛ ᱛᱮ ᱵᱟᱹᱲᱠᱤ ᱢᱩᱨᱢᱩᱣᱟᱜ ᱪᱮᱫ ᱞᱟᱹᱭ ᱢᱮᱱᱟᱜ ᱟᱠᱟᱫᱟ, ᱟᱸᱡᱚᱢ ᱠᱟᱜ ᱞᱮᱜᱮ ᱵᱚᱱ᱾ ᱟᱞᱮ ᱫᱚ ᱚᱸᱰᱮ ᱜᱮᱞᱮ ᱚᱱᱟ ᱵᱟᱱᱟᱢ ᱫᱟᱞᱮ, ᱥᱤᱣᱟ ᱫᱟᱞᱮ, ᱯᱩᱡᱟᱹᱭ ᱫᱟᱞᱮ, ᱦᱮᱸ, ᱯᱩᱡᱟᱹᱭ ᱫᱟᱞᱮ᱾ ᱟᱫᱚ ᱚᱱᱟ ᱨᱩ ᱟᱸᱡᱚᱢ ᱛᱮ ᱩᱱᱠᱩ ᱠᱚᱲᱟ ᱫᱚ ᱧᱩ ᱟᱠᱟᱫ ᱟᱠᱚ, ᱩᱱᱠᱩ ᱠᱚ ᱵᱚᱞᱚᱭᱮᱱᱟ ᱟᱨ ᱠᱚ ᱢᱮᱱᱟ, "ᱱᱩᱠᱩ ᱫᱚ ᱠᱚ ᱰᱟᱹᱱ ᱠᱟᱱᱟ᱾" ᱟᱨ ᱰᱟᱹᱱ ᱠᱟᱱᱟ ᱠᱚ, ᱟᱫᱚ ᱚᱱᱮ ᱫᱟᱫᱟᱞ ᱠᱚ ᱮᱦᱚᱵ ᱮᱱᱟ, "ᱟᱞᱚᱯᱮ ᱚᱱᱠᱟ ᱞᱮᱭᱟ, ᱵᱟᱞᱮ ᱪᱤᱠᱟᱹ ᱟᱠᱟᱫ ᱯᱮᱭᱟ, ᱵᱟᱞᱮ ᱪᱤᱠᱟᱹ ᱟᱠᱟᱫ ᱯᱮᱭᱟ᱾" ᱩᱱᱠᱩ ᱫᱚ ᱠᱚ ᱫᱟᱲᱮᱭᱟᱜ ᱠᱚ ᱧᱩ ᱵᱩᱡᱩᱨ ᱮᱱᱟ᱾ ᱟᱸᱡᱚᱢ ᱠᱮᱫᱟ ᱵᱚᱱ ᱛᱟᱹᱞᱩ ᱴᱩᱰᱩ ᱨᱮᱱ ᱯᱩᱭᱞᱩ ᱮᱨᱟ ᱵᱟᱹᱲᱠᱤ ᱢᱩᱨᱢᱩᱣᱟᱜ ᱠᱟᱛᱷᱟ᱾ ᱩᱱᱤᱭᱟᱜ ᱞᱟᱹᱭ ᱠᱟᱱᱟ ᱡᱮ ᱟᱞᱮᱭᱟᱜ ᱨᱟᱪᱟ ᱨᱮ ᱵᱚᱸᱜᱟ ᱵᱩᱨᱩ ᱦᱩᱭᱩᱜ ᱠᱟᱱ ᱛᱟᱦᱮᱱᱟ ᱟᱨ ᱢᱳᱦᱚᱱ ᱢᱩᱨᱢᱩ ᱫᱚ ᱪᱮᱫᱟᱜ ᱞᱮ ᱥᱟᱵ ᱟᱹᱜᱩᱭᱮᱭᱟ? ᱢᱳᱦᱚᱱ ᱢᱩᱨᱢᱩ ᱡᱟᱦᱟᱸ ᱠᱟᱛᱷᱟᱭ ᱞᱟᱹᱭ ᱫᱟᱭ ᱚᱱᱟ ᱫᱚ ᱮᱲᱮ ᱜᱮᱭᱟ᱾ ᱢᱮᱱᱠᱷᱟᱱ ᱱᱚᱣᱟ ᱪᱮᱫ ᱥᱟᱹᱨᱤ ᱠᱟᱱᱟ ᱥᱮ ᱪᱮᱫ ᱮᱲᱮ ᱠᱟᱱᱟ, ᱱᱚᱣᱟ ᱵᱟᱵᱚᱛ ᱛᱮ ᱱᱤᱛ ᱵᱳᱨᱤᱭᱳ ᱛᱷᱟᱱᱟ ᱨᱮᱱ ᱯᱩᱞᱤᱥ ᱪᱷᱩᱴᱟᱹᱣ ᱨᱮ ᱢᱮᱱᱟᱜ ᱠᱟᱜ ᱠᱚᱣᱟ ᱟᱨ ᱞᱚᱜᱚᱱ ᱜᱮ ᱱᱚᱣᱟ ᱜᱷᱚᱴᱚᱱᱟ ᱨᱮᱭᱟᱜ ᱡᱟᱦᱟᱸ ᱨᱮᱦᱮᱫ ᱠᱟᱛᱷᱟ ᱫᱟᱯᱟᱞ ᱢᱮᱱᱟᱜ ᱠᱟᱫᱟ ᱚᱱᱟ ᱥᱚᱫᱚᱨᱚᱜᱼᱟ᱾ ᱛᱷᱟᱱᱟ ᱨᱮ ᱦᱤᱱᱟᱹᱧᱟ᱾ ᱛᱷᱟᱱᱟ ᱨᱮ ᱦᱮᱡ ᱠᱟᱛᱮ ᱱᱚᱰᱮ ᱛᱷᱟᱱᱟ ᱯᱨᱚᱵᱷᱟᱨᱤ ᱥᱚᱸᱜᱮᱧ ᱜᱟᱞᱢᱟᱨᱟᱣ ᱠᱮᱫᱟ, ᱟᱵᱚ ᱵᱚᱱ ᱵᱟᱰᱟᱭ ᱠᱮᱫᱟ ᱠᱤ ᱱᱤᱭᱟᱹ ᱪᱮᱫ ᱢᱟᱢᱞᱟ ᱠᱟᱱᱟ ᱪᱮᱫ ᱵᱟᱝ᱾ ᱛᱷᱟᱱᱟ ᱯᱨᱚᱵᱷᱟᱨᱤᱭᱟᱜ ᱠᱟᱦᱱᱟ ᱫᱚ ᱠᱟᱱᱟ ᱠᱤ ᱱᱤᱭᱟᱹ ᱤᱧᱟᱹᱜ ᱢᱟᱢᱞᱟ ᱦᱮᱡ ᱠᱟᱱᱟ ᱱᱚᱰᱮ ᱵᱳᱨᱤᱭᱳ ᱛᱷᱟᱱᱟ ᱨᱮ᱾ ᱟᱨ ᱵᱳᱨᱤᱭᱳ ᱛᱷᱟᱱᱟ ᱨᱮ ᱵᱟᱱᱟᱨ ᱯᱟᱨᱴᱤ ᱠᱷᱚᱱ ᱞᱟᱜᱽᱵᱷᱟᱜᱽ ᱟᱵᱮᱫᱚᱱ ᱤᱧ ᱧᱟᱢ ᱠᱟᱫᱟ᱾ ᱤᱧ ᱟᱵᱮᱫᱚᱱ ᱧᱟᱢ ᱠᱟᱛᱮ ᱱᱤᱭᱟᱹ ᱨᱮ ᱡᱟᱸᱪ ᱪᱟᱞᱟᱜᱼᱟ, ᱡᱟᱸᱪ ᱠᱟᱛᱮ ᱡᱚ ᱵᱷᱤ ᱠᱟᱨᱣᱟᱭ ᱦᱩᱭᱩᱜᱼᱟ ᱩᱱᱤ ᱠᱷᱤᱞᱟᱯ ᱤᱧ ᱮᱠᱥᱮᱱ ᱤᱧ ᱦᱟᱛᱟᱣᱟ᱾ ᱱᱤᱭᱟᱹ ᱧᱟᱢ ᱠᱟᱱᱟ᱾ ᱤᱧ ᱜᱮ ᱵᱤᱞᱟᱥ ᱠᱩᱢᱟᱨ, ᱥᱟᱦᱮᱵᱽᱜᱚᱸᱡᱽ ᱠᱷᱚᱱ, ᱴᱨᱟᱭ ᱴᱤᱵᱷᱤ᱾